ᱠᱚᱢᱮᱱᱴ ᱦᱮᱡ ᱟᱠᱟᱱᱟ, ᱟᱢ ᱞᱟᱹᱭ ᱟᱠᱚ ᱦᱤᱞᱤ ᱦᱚᱸ ᱠᱟᱹᱴᱤᱡ ᱥᱮᱨᱮᱧ ᱦᱚᱪᱚᱭᱮᱢ᱾ ᱟᱹᱰᱤ ᱜᱟᱱ ᱫᱟᱹᱭ ᱠᱚᱠᱚ ᱠᱚᱢᱮᱱᱴ ᱟᱠᱟᱫ, ᱫᱟᱹᱭ ᱠᱚ, ᱢᱟᱹᱭ ᱠᱚ, ᱫᱟᱫᱟ ᱠᱚ, ᱵᱟᱹᱵᱩ ᱠᱚ, ᱠᱟᱹᱴᱤᱡ ᱥᱮᱨᱮᱧ ᱧᱚᱜ ᱢᱮᱥᱮ᱾ ᱥᱮᱨᱮᱧᱟᱹᱧ ᱛᱚ? ᱦᱚᱸ, ᱢᱟ᱾ ᱛᱚᱵᱮ ᱠᱷᱟᱱ ᱫᱚ ᱠᱨᱤᱥ ᱠᱟ ᱜᱟᱱᱟᱧ ᱥᱮᱨᱮᱧᱮᱜᱼᱟ, ᱦᱮᱸ᱾ ᱞᱮ ᱵᱮᱴᱟ ᱫᱤᱞ ᱱᱟ ᱫᱤᱭᱟ᱾ ᱞᱟᱸᱫᱟ ᱦᱚᱪᱚᱧ᱾ ᱛᱚ ᱵᱮᱴᱟ ᱫᱤᱞ ᱱᱟ ᱫᱤᱭᱟ, ᱞᱮ ᱵᱮᱴᱟ ᱫᱤᱞ ᱱᱟ ᱫᱤᱭᱟ, ᱵᱚᱞᱚ ᱱᱟ ᱵᱚᱞᱚ ᱠᱭᱟ ᱠᱤᱭᱟ, ᱞᱮ ᱵᱮᱴᱟ ᱯᱭᱟᱨ ᱱᱟ ᱠᱤᱭᱟ ᱛᱚ ᱠᱤ᱾ ᱥᱮᱨᱮᱧ ᱢᱮ ᱠᱩᱠᱞᱩ᱾ ᱛᱟᱦᱮᱸ ᱠᱟᱱᱟ, ᱵᱟᱭ ᱥᱮᱨᱮᱧ ᱫᱟᱲᱮᱭᱟᱜ ᱠᱟᱱᱟ ᱤᱱᱟᱹ ᱦᱚᱸ᱾ ᱛᱟᱦᱮᱸ ᱠᱟᱱᱟ᱾ ᱟᱨ ᱱᱚᱜᱼᱚ ᱱᱚᱝᱠᱟ ᱛᱮ ᱵᱟᱹᱧ ᱥᱮᱨᱮᱧ ᱦᱚᱪᱚᱣᱟᱭ ᱠᱟᱱ ᱛᱟᱦᱮᱱ᱾ ᱢᱟ ᱛᱚᱵᱮ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ ᱟᱨ ᱯᱷᱚᱞᱳ ᱠᱟᱜ ᱯᱮ, ᱦᱮᱞᱟ᱾ ᱟᱢ ᱦᱚᱸ ᱞᱟᱹᱭ ᱧᱚᱜ ᱢᱮ᱾ ᱦᱳᱭ᱾ ᱩᱱᱟᱹᱜ ᱢᱚᱡᱟ ᱜᱮ ᱧᱮᱞᱚᱜ ᱠᱟᱱᱟ᱾